ᱡᱷᱟᱲᱠᱷᱚᱸᱰ ᱨᱮᱭᱟᱜ ᱫᱷᱟᱱᱵᱟᱫᱽ ᱨᱮ ᱢᱤᱫ ᱢᱟᱢᱞᱟ ᱥᱟᱢᱟᱝ ᱨᱮ ᱥᱚᱫᱚᱨ ᱟᱠᱟᱱᱟ, ᱡᱟᱦᱟᱸ ᱨᱮ ᱢᱤᱫᱴᱟᱝ ᱢᱟᱪᱮᱛ ᱢᱤᱫᱴᱟᱝ ᱥᱴᱩᱰᱮᱱᱴ ᱟᱹᱰᱤ ᱡᱟᱹᱥᱛᱤᱭ ᱫᱟᱞ ᱟᱠᱟᱫᱮᱭᱟ᱾ ᱚᱱᱟ ᱦᱚᱸ ᱚᱱᱠᱟᱱᱤᱡ ᱯᱟᱹᱴᱷᱩᱣᱟᱹᱭ ᱫᱟᱞ ᱟᱠᱟᱫᱮᱭᱟ, ᱡᱟᱦᱟᱸᱭ ᱢᱚᱪᱟᱛᱮ ᱵᱟᱭ ᱨᱚᱲ ᱫᱟᱲᱮᱭᱟᱜ ᱛᱟᱦᱮᱸᱫ᱾ ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱟᱠᱟᱫ ᱠᱚᱣᱟ, ᱩᱱᱠᱩ ᱥᱟᱱᱟᱢ ᱯᱟᱹᱴᱷᱩᱣᱟᱹ ᱜᱮ ᱜᱚ ᱵᱟᱵᱟ ᱞᱮᱠᱟᱜᱮ ᱢᱟᱪᱮᱛ ᱦᱚᱸ ᱢᱤᱫᱴᱟᱝ ᱜᱚ ᱵᱟᱵᱟ ᱵᱟᱨᱟᱵᱟᱨᱤ ᱠᱚ ᱢᱟᱱᱟᱣ ᱠᱚᱣᱟ᱾ ᱚᱱᱟ ᱞᱟᱹᱜᱤᱫ ᱛᱮ ᱢᱟᱪᱮᱛ ᱯᱟᱥᱴᱟ ᱠᱷᱚᱱᱟᱜ ᱡᱟᱦᱟᱸ ᱞᱮᱠᱟᱱᱟᱜ ᱜᱮ ᱥᱤᱠᱪᱷᱟ ᱠᱚ ᱮᱢᱟ ᱠᱚᱣᱟ, ᱚᱱᱟ ᱥᱟᱱᱟᱢ ᱥᱤᱠᱪᱷᱟ ᱟᱠᱚ ᱠᱚ ᱦᱟᱛᱟᱣᱟ ᱟᱨ ᱢᱟᱲᱟᱝ ᱥᱮᱫ ᱢᱟᱲᱟᱝᱚᱜ ᱨᱮᱭᱟᱜ ᱠᱚ ᱠᱩᱨᱩᱢᱩᱴᱩᱭᱟ᱾ ᱢᱮᱱᱠᱷᱟᱱ ᱫᱷᱟᱱᱵᱟᱫᱽ ᱨᱮᱭᱟᱜ ᱠᱚᱭᱞᱟᱧᱪᱚᱞ ᱨᱮ ᱢᱤᱫᱴᱟᱝ ᱱᱚᱝᱠᱟᱱ ᱢᱟᱢᱞᱟ ᱥᱟᱢᱟᱝ ᱨᱮ ᱥᱚᱫᱚᱨ ᱠᱟᱱᱟ, ᱡᱟᱦᱟᱸ ᱟᱸᱡᱚᱢ ᱠᱟᱛᱮ ᱦᱟᱦᱟᱲᱟ ᱜᱮ ᱵᱩᱡᱷᱟᱹᱜᱼᱟ᱾ ᱡᱟᱦᱟᱸ ᱨᱮ ᱢᱤᱫᱴᱟᱝ ᱢᱚᱪᱟᱛᱮ ᱵᱟᱭ ᱨᱚᱲ ᱫᱟᱲᱮᱭᱟᱜ ᱢᱤᱫᱴᱟᱝ ᱜᱤᱫᱽᱨᱟᱹ ᱟᱡ ᱨᱮᱱ ᱢᱟᱪᱮᱛ ᱟᱹᱰᱤ ᱡᱟᱹᱥᱛᱤ ᱫᱟᱞ ᱠᱟᱫᱮᱭᱟ ᱢᱮᱱᱛᱮ ᱦᱚᱸ ᱟᱯᱷᱚᱫ ᱨᱟᱠᱟᱵ ᱟᱠᱟᱱᱟ᱾ ᱤᱱᱟᱹ ᱛᱟᱭᱚᱢ ᱱᱚᱣᱟ ᱢᱟᱢᱞᱟ ᱤᱫᱤ ᱠᱟᱛᱮ ᱫᱷᱟᱱᱵᱟᱫᱽ ᱨᱤᱱᱤᱡ ᱰᱤᱥᱤ ᱥᱚᱱᱫᱤᱯ ᱥᱤᱝ ᱱᱚᱣᱟ ᱢᱟᱢᱞᱟ ᱛᱩᱱᱠᱷᱤ ᱦᱚᱪᱚ ᱞᱟᱹᱜᱤᱫ ᱛᱮ ᱟᱸᱫᱮ ᱮᱢ ᱟᱠᱟᱫᱟᱭ᱾ ᱱᱚᱣᱟ ᱛᱩᱱᱠᱷᱤ ᱫᱚ ᱱᱤᱛᱚᱜ ᱥᱚᱢᱟᱡᱽ ᱠᱚᱞᱭᱟᱱ ᱵᱤᱵᱷᱟᱜᱽ ᱟᱨ DCWC ᱠᱚᱨᱟᱣᱟᱭ ᱟᱨ ᱱᱚᱣᱟ ᱠᱚ ᱵᱟᱵᱚᱛ ᱛᱮ ᱢᱤᱫᱴᱟᱝ ᱴᱤᱢ ᱦᱚᱸᱠᱚ ᱛᱮᱭᱟᱨᱟ ᱡᱮ ᱪᱮᱫᱟᱜ ᱥᱠᱩᱞ ᱨᱤᱱᱤᱡ ᱢᱟᱥᱴᱟᱨ ᱴᱷᱮᱸᱜᱟ ᱛᱮ ᱩᱱᱤ ᱯᱟᱹᱴᱷᱩᱣᱟᱹ ᱫᱟᱞ ᱟᱠᱟᱫᱮᱭᱟᱭ᱾ ᱯᱟᱹᱴᱷᱩᱣᱟᱹ ᱫᱟᱞ ᱠᱮᱫᱮ ᱛᱟᱭᱚᱢ ᱯᱟᱹᱴᱷᱩᱣᱟᱹ ᱫᱮᱭᱟ ᱨᱮ ᱚᱱᱟ ᱴᱷᱮᱸᱜᱟ ᱫᱟᱞ ᱨᱮᱭᱟᱜ ᱪᱤᱠᱷᱱᱟᱹ ᱦᱚᱸ ᱨᱟᱠᱟᱵ ᱟᱠᱟᱱᱟ᱾ कल्याण पदाधिकारी को निर्देश दिया गया है और चाइल्ड वेलफेयर कमेटी जो है, उनकी टीम आज जो पीड़ित बच्चा है, उनके और परिवार के लोगों से मिलेंगे और जहाँ भी किसी के द्वारा गड़बड़ी की गई है, जैसा प्रथम दृष्टया फोटो वगैरह उसमें आए हैं, तो उसमें जो CWC के और बाल कल्याण और बाल संरक्षण के जो नियम कानून हैं, उसके तहत आवश्यक कार्रवाई तुरंत करने का निर्देश सभी पदाधिकारियों को। ᱱᱚᱣᱟ ᱡᱟᱦᱟᱸ ᱢᱟᱢᱞᱟ ᱠᱟᱱᱟ, ᱱᱚᱣᱟ ᱢᱟᱢᱞᱟ ᱫᱚ ᱫᱷᱟᱱᱵᱟᱫᱽ ᱨᱮᱭᱟᱜ ᱡᱷᱟᱨᱤᱭᱟ ᱛᱷᱟᱱᱟ ᱴᱚᱴᱷᱟ ᱵᱟᱥᱛᱟᱠᱚᱞᱟ ᱡᱤᱵᱚᱱ ᱡᱳᱛᱤ ᱥᱠᱩᱞ ᱨᱮᱭᱟᱜ ᱠᱟᱱᱟ, ᱡᱟᱦᱟᱸ ᱨᱮ ᱢᱤᱫᱴᱟᱝ ᱢᱚᱪᱟᱛᱮ ᱵᱟᱭ ᱨᱚᱲ ᱫᱟᱲᱮᱭᱟᱜ ᱯᱟᱹᱴᱷᱩᱣᱟᱹ ᱯᱚᱣᱚᱱ ᱠᱩᱢᱟᱨ ᱥᱟᱶ ᱥᱠᱩᱞ ᱨᱤᱱᱤᱡ ᱢᱟᱪᱮᱛ ᱨᱚᱰ ᱴᱷᱮᱸᱜᱟ ᱛᱮᱭ ᱫᱟᱞ ᱟᱠᱟᱫᱮᱭᱟᱭ᱾ ᱟᱨ ᱤᱱᱟᱹ ᱛᱟᱭᱚᱢ ᱱᱚᱣᱟ ᱢᱟᱢᱞᱟ ᱤᱫᱤ ᱠᱟᱛᱮ ᱩᱱᱤ ᱯᱟᱹᱴᱷᱩᱣᱟᱹ ᱨᱮᱱ ᱜᱷᱟᱨᱚᱸᱡᱽ ᱦᱚᱲ ᱥᱠᱩᱞ ᱨᱮᱱ ᱢᱟᱪᱮᱛ ᱠᱚ ᱪᱮᱛᱟᱱ ᱨᱮ ᱠᱮᱴᱮᱡ ᱠᱟᱨᱣᱟᱭ ᱦᱚᱪᱚ ᱞᱟᱹᱜᱤᱫ ᱛᱮ ᱫᱟᱹᱵᱤ ᱠᱚ ᱫᱚᱦᱚ ᱟᱠᱟᱫᱟ᱾ ᱩᱱᱤ ᱯᱟᱹᱴᱷᱩᱣᱟᱹ ᱨᱮᱱ ᱟᱯᱟᱛ ᱵᱤᱯᱤᱱ ᱯᱟᱴᱷᱚᱠ ᱮ ᱞᱟᱹᱭ ᱟᱠᱟᱫᱼᱟ ᱡᱮ ᱱᱚᱣᱟ ᱥᱠᱩᱞ ᱨᱮ ᱯᱟᱹᱴᱷᱩᱣᱟᱹ ᱠᱚ ᱥᱟᱞᱟᱜ ᱯᱟᱲᱦᱟᱣ ᱛᱩᱞᱩᱡ ᱛᱮ ᱱᱚᱝᱠᱟᱱ ᱵᱮᱵᱷᱟᱨ ᱮᱠᱟᱞ ᱵᱟᱭ ᱞᱟᱹᱠᱛᱤ ᱛᱟᱦᱮᱸ ᱠᱟᱱᱟ᱾ ᱟᱨ ᱥᱟᱶ ᱥᱟᱶᱛᱮ ᱡᱟᱦᱟᱸ ᱫᱮᱭᱟ ᱨᱮ ᱨᱚᱰ ᱴᱷᱮᱸᱜᱟ ᱛᱮ ᱫᱟᱞ ᱟᱠᱟᱫᱮᱭᱟᱭ, ᱡᱟᱦᱟᱸ ᱨᱮᱭᱟᱜ ᱪᱤᱠᱷᱱᱟᱹ ᱦᱚᱸ ᱫᱮᱭᱟ ᱨᱮ ᱨᱟᱠᱟᱵ ᱟᱠᱟᱱᱟ᱾ ᱥᱟᱶᱛᱮ ᱠᱚ ᱞᱟᱹᱭ ᱟᱠᱟᱫ ᱡᱮ ᱟᱠᱚ ᱫᱚ ᱣᱮᱥᱴ ᱵᱮᱝᱜᱚᱞ ᱨᱮᱭᱟᱜ ᱟᱥᱟᱱᱥᱳᱞ ᱨᱮ ᱠᱟᱱᱟ ᱠᱚ ᱟᱨ ᱟᱠᱚ ᱨᱮᱱ ᱜᱤᱫᱽᱨᱟᱹ ᱯᱟᱲᱦᱟᱣ ᱦᱚᱪᱚ ᱞᱟᱹᱜᱤᱫ ᱛᱮ ᱱᱚᱰᱮ ᱠᱚ ᱮᱰᱢᱤᱥᱚᱱ ᱞᱮᱫᱮᱭᱟ᱾ इसमें 3500 रुपया हमसे लिया गया, जो कि ये गवर्नमेंट के तरफ से फ्री में बनता है। तो पैसे क्यों दिए? प्रिंसिपल अरुण सिंह। पैसा मांग रहे थे? लिया है, हम दिए हैं इसमें 3500 रुपया। क्या नाम हुआ सर? मेरा नाम विपिन पाठक हुआ। मेरा बच्चे का नाम बादल पाठक हुआ। हम आसनसोल, गुरु नानक पल्ली, डिस्ट्रिक्ट पश्चिम बर्धमान, वेस्ट बंगाल से हम बिलोंग करते हैं। क्या हुआ सर, आप बच्चा साथ? बच्चा को मेरा एबनॉर्मल है, एमआर है, तो उसको हम जीवन ज्योति में हम दिए थे, जिसके साथ में आज जो इतना बर्बरता तरह से घटना घटा है, इतना मारा पीटा गया है कि वो यहाँ आने के बाद हमको पता चला कि बोल रहे हैं कि पानी से जला है। पानी से तो ये जला गया नहीं, इसको जलाया गया है। और रही बात इसका पूरा निशान शरीर में, पूरा बॉडी में निशान, कम से कम 500 डंडा मारने का निशान है। इतना कोई मारता है क्या? कौन मारपीट किया? प्रिंसिपल जो है अरुण सिंह, अरुण सिंह का लड़का और उनका बड़ा भाई। ᱥᱟᱶᱛᱮ ᱱᱚᱣᱟ ᱢᱟᱢᱞᱟ ᱤᱫᱤ ᱠᱟᱛᱮ ᱫᱷᱟᱱᱵᱟᱫᱽ ᱨᱮᱱ ᱰᱤᱥᱤ ᱥᱚᱱᱫᱤᱯ ᱥᱤᱝ ᱯᱩᱨᱟᱹ ᱢᱟᱢᱞᱟ ᱛᱩᱱᱠᱷᱤ ᱦᱚᱪᱚ ᱞᱟᱹᱜᱤᱫ ᱛᱮ ᱟᱸᱫᱮ ᱡᱟᱹᱨᱤ ᱟᱠᱟᱫᱟᱭ᱾ ᱟᱨ ᱱᱚᱣᱟ ᱠᱚ ᱤᱫᱤ ᱠᱟᱛᱮ ᱜᱮ ᱞᱚᱜᱚᱱ ᱢᱤᱫᱴᱟᱝ ᱴᱤᱢ ᱛᱮᱭᱟᱨᱚᱜᱼᱟ, ᱡᱟᱦᱟᱸ ᱱᱚᱣᱟ ᱢᱟᱢᱞᱟ ᱨᱮᱭᱟᱜ ᱥᱟᱹᱨᱤ ᱪᱮᱫ ᱠᱟᱱᱟ, ᱱᱚᱣᱟ ᱠᱚ ᱵᱟᱵᱚᱛ ᱛᱮ ᱛᱩᱱᱠᱷᱤ ᱦᱩᱭᱩᱜᱼᱟ᱾ ᱫᱷᱟᱱᱵᱟᱫᱽ ᱨᱮᱭᱟᱜ ᱱᱚᱣᱟ ᱡᱷᱟᱹᱨᱤᱭᱟ ᱨᱮ ᱡᱟᱦᱟᱸ ᱢᱟᱢᱞᱟ ᱦᱩᱭ ᱟᱠᱟᱱᱟ, ᱱᱚᱣᱟ ᱢᱟᱢᱞᱟ ᱦᱩᱭᱮᱱ ᱛᱟᱭᱚᱢ ᱡᱟᱦᱟᱸᱭ ᱫᱳᱥᱤᱫᱟᱨ ᱠᱟᱱᱟ ᱠᱚ, ᱩᱱᱠᱩ ᱠᱚᱴᱨᱟ ᱥᱟᱥᱤᱛ ᱠᱚ ᱧᱟᱢ ᱢᱟ, ᱱᱚᱝᱠᱟ ᱟᱨᱫᱟᱥ ᱠᱚ ᱫᱚᱦᱚ ᱟᱠᱟᱫᱼᱟ ᱟᱠᱚ ᱚᱲᱟᱜ ᱨᱮᱱ ᱦᱚᱲ᱾ ᱢᱮᱱ ᱜᱟᱱᱚᱜᱼᱟ, ᱛᱤᱦᱤᱧ ᱡᱟᱦᱟᱸ ᱢᱟᱪᱮᱛ ᱟᱨ ᱯᱟᱹᱴᱷᱩᱣᱟᱹ ᱛᱟᱞᱟᱨᱮ ᱡᱟᱦᱟᱸ ᱥᱟᱹᱜᱟᱹᱭ ᱢᱮᱱᱟᱜ ᱟᱠᱟᱫᱟ, ᱱᱚᱝᱠᱟ ᱢᱟᱪᱮᱛ ᱫᱟᱞ ᱤᱫᱤ ᱠᱟᱛᱮ ᱟᱨ ᱵᱟᱝ ᱢᱟᱪᱮᱛᱟᱜ ᱱᱚᱝᱠᱟᱱ ᱵᱮᱵᱚᱦᱟᱨ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱪᱮᱫᱟᱜ ᱥᱮ ᱜᱚ ᱵᱟᱵᱟ ᱨᱮᱱ ᱢᱤᱫᱴᱟᱝ ᱦᱚᱯᱚᱱ ᱞᱟᱹᱜᱤᱫ ᱛᱮ ᱡᱟᱦᱟᱸ ᱠᱩᱠᱢᱩ ᱠᱚ ᱧᱮᱞᱟ ᱟᱹᱠᱤᱱ ᱜᱚ ᱵᱟᱵᱟ, ᱚᱱᱟ ᱠᱩᱠᱢᱩ ᱜᱮᱞᱮ ᱵᱤᱞᱤ ᱦᱚᱪᱚ ᱞᱟᱹᱜᱤᱫ ᱛᱮ ᱢᱟᱪᱮᱛ ᱠᱚᱣᱟᱜ ᱦᱚᱸ ᱟᱹᱰᱤ ᱢᱟᱨᱟᱝ ᱮᱱᱮᱢ ᱛᱟᱦᱮᱱᱟ᱾ ᱚᱱᱟ ᱞᱟᱹᱜᱤᱫ ᱛᱮ ᱫᱤᱥᱚᱢ ᱨᱮ ᱟᱨ ᱵᱟᱝ ᱟᱹᱰᱤ ᱴᱚᱴᱷᱟ ᱨᱮ ᱱᱚᱝᱠᱟᱱ ᱜᱷᱚᱴᱚᱱᱟ ᱟᱞᱚ ᱦᱩᱭᱩᱜ ᱢᱟ, ᱚᱱᱟ ᱞᱟᱹᱜᱤᱫ ᱛᱮ ᱟᱹᱠᱤᱱ ᱜᱚ ᱵᱟᱵᱟ ᱦᱚᱸ ᱟᱨᱫᱟᱥ ᱟᱠᱟᱱᱟ ᱠᱤᱱ᱾ ᱫᱷᱟᱱᱵᱟᱫᱽ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾